ᱚᱠᱟᱭᱮᱱᱟᱭ ᱱᱩᱭ ᱥᱚᱧᱡᱚᱭ ᱫᱚ? ᱮᱱᱟᱝ ᱨᱮ ᱦᱤᱡᱩᱜ ᱞᱟᱹᱭ ᱠᱟᱣᱫᱤᱧᱟ, ᱱᱤᱛ ᱦᱚᱸ ᱟᱡᱟᱜ ᱫᱮᱠᱷᱟ ᱜᱮ ᱵᱟᱹᱱᱩᱜ ᱟᱹᱱᱤᱡ᱾ ᱢᱟᱲᱟᱝ ᱫᱷᱟᱣ ᱦᱚᱸ ᱱᱚᱝᱠᱟ ᱜᱮ ᱮᱲᱮ ᱠᱤᱫᱤᱧᱟᱭ᱾ ᱦᱤᱡᱩᱜ ᱮ ᱞᱟᱹᱭᱟᱫᱤᱧ ᱛᱮ ᱟᱡ ᱫᱚ ᱵᱟᱭ ᱦᱮᱡ ᱞᱮᱱᱟ᱾ ᱟᱨ ᱱᱚᱜᱼᱚᱭ ᱛᱮᱦᱮᱧ ᱦᱚᱸ ᱦᱮᱡ ᱟᱠᱟᱱᱟᱹᱧ, ᱩᱱᱟᱹᱜ ᱜᱷᱟᱹᱲᱤᱡ ᱦᱩᱭᱱᱟ, ᱟᱡᱟᱜ ᱫᱮᱠᱷᱟ ᱜᱮ ᱵᱟᱹᱪᱩᱜ ᱟᱹᱱᱤᱡ᱾ ᱚᱠᱛᱚ ᱠᱚ ᱯᱚᱞᱚᱢ ᱪᱟᱵᱟᱭᱮᱱᱟ᱾ 4 ᱵᱟᱡᱮ ᱦᱤᱡᱩᱜ ᱮ ᱞᱟᱹᱭ ᱞᱮᱜᱼᱟ, ᱟᱨ ᱱᱤᱛᱚᱜ ᱢᱟ 5 ᱵᱟᱡᱮ ᱦᱩᱭᱩᱜ ᱠᱟᱱᱟ ᱦᱟᱸᱜ᱾ ᱟᱨ ᱱᱩᱱ ᱜᱷᱟᱹᱲᱤᱡ ᱦᱩᱭᱱᱟ, ᱟᱡᱟᱜ ᱫᱮᱠᱷᱟ ᱜᱮ ᱵᱟᱹᱪᱩᱜ ᱟᱹᱱᱤᱡ᱾ ᱥᱟᱹᱨᱤᱜᱮ ᱱᱩᱭ ᱫᱚ ᱫᱩᱞᱟᱹᱲᱤᱧ ᱠᱟᱱᱟ ᱥᱮ ᱵᱟᱝᱟ? ᱯᱷᱳᱱ ᱠᱚᱛᱮ ᱢᱟ ᱫᱚᱢᱮ ᱞᱟᱹᱭᱟᱭ, "ᱟᱢ ᱵᱮᱜᱚᱨ ᱵᱟᱹᱧ ᱵᱟᱧᱪᱟᱣ ᱫᱟᱲᱮᱭᱟᱜᱼᱟ, ᱟᱨ ᱟᱢ ᱵᱮᱜᱚᱨ ᱵᱟᱹᱧ ᱛᱟᱦᱮᱸ ᱫᱟᱲᱮᱭᱟᱜᱼᱟ᱾" ᱟᱨ ᱚᱠᱟᱭᱮᱱᱟᱭ ᱢᱟᱥᱮ? ᱱᱤᱛ ᱦᱚᱸ ᱟᱡᱟᱜ ᱫᱮᱠᱷᱟ ᱜᱮ ᱵᱟᱹᱱᱩᱜ ᱛᱟᱭᱟ᱾ ᱛᱮᱦᱮᱧ ᱫᱚ ᱵᱟᱭ ᱦᱤᱡᱩᱜᱼᱟ ᱪᱮᱫ ᱪᱚᱝ, ᱱᱩᱱ ᱜᱷᱟᱹᱲᱤᱡ ᱦᱩᱭ ᱨᱮᱦᱚᱸ ᱵᱟᱭ ᱦᱤᱡᱩᱜ ᱠᱟᱱ ᱫᱚ᱾ ᱛᱮᱦᱮᱧ ᱫᱚ ᱟᱠᱚ ᱴᱚᱞᱟ ᱥᱮᱫ ᱛᱤᱧ ᱪᱟᱞᱟᱜᱼᱟ᱾ ᱛᱮᱦᱮᱧ ᱫᱚ ᱧᱟᱢᱮᱭᱟᱹᱧ ᱢᱮᱱᱠᱷᱟᱱ ᱱᱚᱝᱠᱟᱧ ᱮᱜᱮᱨᱮᱭᱟ, ᱱᱚᱝᱠᱟᱧ ᱮᱜᱮᱨᱮᱭᱟ, ᱵᱩᱡᱷᱟᱹᱣ ᱜᱚᱫᱟᱭ ᱱᱟᱦᱟᱜ᱾ ᱦᱟᱯᱮᱧ ᱪᱟᱞᱟᱣ ᱞᱮᱱ ᱜᱮ᱾ ᱭᱟ, ᱛᱮᱦᱮᱧ ᱫᱚ ᱚᱲᱟᱜ ᱫᱩᱧ ᱥᱮᱴᱮᱨ ᱫᱟᱲᱮᱭᱟᱜᱼᱟ ᱥᱮ ᱵᱟᱝᱟ? ᱭᱟ, ᱜᱟᱹᱰᱤ ᱟᱹᱜᱩ ᱠᱟᱛᱮ ᱤᱧ ᱵᱷᱩᱞ ᱠᱮᱜᱼᱟ᱾ ᱛᱮᱦᱮᱧ ᱢᱟ ᱯᱟᱹᱨᱣᱟᱹ ᱧᱩ ᱨᱮᱱᱟᱜ ᱛᱟᱦᱮᱸ ᱢᱟ ᱵᱟᱝ ᱛᱟᱦᱮᱸ ᱠᱟᱱᱟ ᱯᱞᱟᱱᱤᱝ ᱢᱟ᱾ ᱥᱟᱞᱟ ᱱᱩᱠᱩ ᱜᱟᱛᱮ ᱠᱚᱠᱚ ᱧᱟᱢ ᱠᱮᱫᱮᱧ ᱠᱷᱟᱹᱛᱤᱨ ᱛᱤᱧ ᱧᱩ ᱠᱮᱜᱼᱟ᱾ ᱟᱨ ᱵᱟᱝᱠᱷᱟᱱ ᱫᱚ ᱛᱟᱲᱟᱢ ᱛᱮᱜᱮᱧ ᱦᱮᱡ ᱠᱚᱜ ᱠᱷᱟᱱ ᱫᱚ ᱵᱷᱟᱹᱜᱤ ᱠᱚᱜᱼᱟ᱾ ᱤᱥ, ᱵᱮᱠᱟᱨ ᱪᱟᱞᱟᱣ ᱦᱟᱨᱠᱮᱛᱚᱜ ᱠᱟᱹᱱᱟᱹᱧ᱾ ᱭᱟ, ᱵᱟᱹᱧ ᱫᱮᱡ ᱫᱟᱲᱮᱭᱟᱜ ᱠᱟᱱᱟ, ᱦᱟᱯᱮ ᱠᱟᱹᱴᱤᱡ ᱤᱧ ᱫᱮᱡ ᱧᱚᱜ ᱞᱮᱱ ᱜᱮ᱾ ᱭᱟ, ᱜᱟᱹᱰᱤ ᱫᱚ ᱩᱥᱩᱞ ᱮᱱᱟ ᱥᱮ ᱤᱧ ᱜᱤᱧ ᱵᱟᱝᱨᱟᱭᱮᱱᱟ? ᱭᱟ, ᱥᱮᱴᱮᱨ ᱜᱮ ᱵᱟᱹᱧ ᱥᱮᱴᱮᱨ ᱫᱟᱲᱮᱭᱟᱜ ᱠᱟᱱ ᱫᱚ᱾ ᱤᱥ, ᱭᱟ, ᱜᱟᱨᱞᱯᱷᱨᱮᱱᱰ ᱛᱤᱧᱮ ᱦᱚᱦᱚᱣᱟᱫᱤᱧ ᱛᱟᱦᱮᱸᱜᱼᱟ, ᱪᱟᱞᱟᱣ ᱦᱚᱸ ᱵᱟᱹᱧ ᱪᱟᱞᱟᱣ ᱞᱮᱱᱟ᱾ ᱡᱩᱫᱤ ᱦᱟᱸᱜ ᱧᱟᱢᱤᱧᱟᱭ, ᱟᱹᱰᱤ ᱮᱜᱮᱨᱤᱧᱟ᱾ ᱤᱥ, ᱡᱟᱦᱟᱸ ᱠᱟᱱ ᱜᱮ᱾ ᱵᱟᱝ ᱜᱟᱱᱚᱜ ᱜᱮᱭᱟ᱾ ᱟᱨᱮ, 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 ᱟᱨᱮ᱾ ᱦᱤᱡᱩᱜ ᱢᱮᱥᱮ, ᱦᱤᱡᱩᱜ ᱢᱮᱥᱮ, ᱦᱤᱡᱩᱜ ᱢᱮᱥᱮ ᱥᱟᱸᱜᱟᱛ ᱪᱷᱟᱢᱰᱟ ᱞᱟᱛᱟᱨ, ᱵᱟᱝᱟ, ᱪᱷᱟᱢᱰᱟ ᱞᱟᱛᱟᱨ ᱫᱚ ᱵᱟᱝᱟ, ᱯᱟᱹᱨᱣᱟᱹ ᱵᱷᱩᱴ ᱛᱮ᱾ ᱦᱤᱡᱩᱜ ᱢᱮᱥᱮ, ᱦᱤᱡᱩᱜ ᱢᱮᱥᱮ, ᱦᱤᱡᱩᱜ ᱢᱮᱥᱮ ᱥᱟᱸᱜᱟᱛ ᱯᱟᱹᱨᱣᱟᱹ ᱵᱷᱟᱹᱴᱤ ᱛᱮ᱾ ᱟᱨᱮ, ᱟᱨᱮ, ᱱᱚᱝᱠᱟ ᱛᱮᱫᱚ ᱵᱟᱹᱧ ᱪᱟᱞᱟᱣ ᱫᱟᱲᱮᱭᱟᱜᱼᱟ, ᱯᱟᱹᱪᱷᱞᱟᱹ ᱠᱷᱚᱱᱤᱧ ᱪᱟᱞᱟᱜᱼᱟ᱾ ᱦᱟᱯᱮ, ᱦᱚ, ᱭᱟ, ᱦᱟᱯᱮ, ᱤᱧᱤᱧ ᱠᱤᱨᱤᱧ ᱠᱟᱜ ᱢᱮᱭᱟ ᱥᱮ ᱟᱢ ᱭᱟᱢ ᱠᱤᱨᱤᱧ ᱠᱟᱫᱤᱧᱟ? ᱤᱧᱟᱹᱜ ᱠᱟᱛᱷᱟᱢ ᱟᱸᱡᱚᱢᱟ ᱥᱮ? ᱥᱤᱫᱷᱟᱹ ᱢᱮ᱾ ᱦᱮᱸ, ᱦᱮᱸ, ᱦᱟᱯᱮ, ᱦᱟᱯᱮ᱾ ᱟᱨᱮ, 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 ᱭᱟ, ᱮᱴᱟᱜ ᱥᱮᱱᱮᱢ ᱪᱟᱞᱟᱜ ᱠᱟᱱ ᱫᱚ᱾ ᱦᱩᱥ, ᱭᱟ, ᱥᱤᱫᱷᱟᱹᱭᱟ᱾ ᱦᱩᱥ, ᱱᱚᱛᱮ, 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 ᱦᱳᱭ᱾ ᱦᱚᱸ, ᱱᱚᱛᱮ, ᱪᱚᱞᱚ, ᱦᱮᱸ᱾ ᱟᱨᱮ, ᱟᱨᱮ, ᱦᱤᱡᱩᱜ ᱢᱮᱥᱮ, ᱦᱤᱡᱩᱜ ᱢᱮᱥᱮ, ᱦᱤᱡᱩᱜ ᱢᱮᱥᱮ ᱥᱟᱸᱜᱟᱛ ᱪᱷᱟᱢᱰᱟ ᱞᱟᱛᱟᱨ ᱨᱮ᱾ ᱭᱟ, ᱢᱟ, ᱚᱠᱟ ᱥᱮᱱᱮ ᱪᱟᱞᱟᱜ? ᱵᱟᱝ ᱜᱟᱱᱚᱜ ᱜᱮᱭᱟ᱾ ᱤᱧ ᱥᱟᱞᱟᱜ ᱠᱟᱛᱷᱟ ᱵᱟᱭ ᱟᱸᱡᱚᱢᱟ, ᱟᱢ ᱫᱚᱞᱟᱝ ᱮᱢᱟᱢ ᱠᱟᱱᱟ᱾ ᱦᱟᱯᱮ᱾ ᱟᱢ ᱫᱚ, ᱭᱟ, ᱤᱧᱤᱧ ᱠᱤᱨᱤᱧ ᱠᱟᱜ ᱢᱮᱭᱟ ᱥᱮ ᱟᱢ ᱭᱟᱢ ᱠᱤᱨᱤᱧ ᱠᱟᱹᱧᱟ? ᱢᱟ, ᱧᱮᱞᱟᱢ, ᱧᱮᱞᱟᱢ, ᱟᱭᱳ᱾ ᱭᱟ, ᱤᱧ ᱜᱮ ᱦᱟᱹᱥᱩ ᱠᱤᱫᱤᱧ ᱫᱚ᱾ ᱤᱥ᱾ ᱭᱟ, ᱥᱮᱴᱮᱨ ᱫᱟᱲᱮᱭᱟᱜ ᱟᱹᱧ ᱥᱮ ᱵᱟᱝᱟ ᱚᱲᱟᱜ ᱫᱚ? ᱦᱟᱯᱮ, ᱟᱨ ᱫᱩᱥᱨᱟᱹᱧ ᱪᱮᱥᱴᱟ ᱞᱮᱜᱮ᱾ ᱦᱚ, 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 ᱤᱧ ᱦᱟᱯᱮ, ᱦᱚ᱾ ᱦᱳᱭ, ᱥᱤᱫᱷᱟᱹ, ᱦᱟᱯᱮ, ᱵᱟᱹᱭ ᱵᱟᱹᱭ ᱛᱮ, ᱪᱚᱞᱚ, ᱪᱚᱞᱚ, ᱵᱟᱹᱭ ᱵᱟᱹᱭ ᱛᱮ᱾ ᱦᱤᱡᱩᱜ ᱢᱮᱥᱮ, ᱦᱤᱡᱩᱜ ᱢᱮᱥᱮ, ᱦᱤᱡᱩᱜ ᱢᱮᱥᱮ ᱥᱟᱸᱜᱟᱛ ᱯᱟᱹᱨᱣᱟᱹ ᱵᱷᱟᱹᱴᱤ ᱛᱮ᱾ ᱟᱨᱮ, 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 ᱟᱨᱮ᱾ ᱮ ᱥᱚᱧᱡᱚᱭ ᱥᱟᱸᱜᱟᱛ᱾ ᱚᱠᱚᱭ, ᱚᱠᱚᱭ? ᱥᱚᱧᱡᱚᱭ ᱥᱟᱸᱜᱟᱛ, ᱤᱧ ᱜᱮ ᱥᱟᱞᱜᱮ᱾ ᱚ, ᱥᱟᱞᱜᱮ ᱵᱟ᱾ ᱦᱟᱯᱮ, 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 ᱛᱤᱸᱜᱩ ᱢᱮ᱾ ᱦᱚ, ᱦᱚ᱾ ᱟᱪᱪᱷᱟ, ᱥᱟᱞᱜᱮ, ᱥᱟᱞᱜᱮ, ᱟᱫᱚ ᱚᱠᱟᱛᱮᱢ ᱥᱮᱱᱚᱜ ᱠᱟᱱᱟ? ᱚᱠᱟᱛᱤᱧ ᱥᱮᱱᱚᱜ ᱠᱟᱱᱟ? ᱦᱮᱸ? ᱮᱱᱟᱝ ᱨᱮ ᱦᱤᱡᱩᱜ ᱮᱢ ᱞᱟᱹᱭ ᱟᱠᱟᱫᱤᱧ ᱛᱮ, ᱛᱟᱺᱜᱤ ᱛᱟᱺᱜᱤ ᱛᱤᱧ ᱛᱟᱺᱜᱤ ᱯᱚᱴᱟᱭᱮᱱᱟ, ᱱᱤᱛ ᱦᱚᱸ ᱟᱢᱟᱜ ᱫᱮᱠᱷᱟ ᱜᱮ ᱵᱟᱹᱪᱩᱜ ᱟᱹᱱᱤᱡ᱾ ᱟᱢ ᱫᱚ ᱱᱚᱜᱼᱚ ᱱᱚᱝᱠᱟ ᱵᱩᱞ ᱟᱛᱮᱢ ᱦᱮᱡ ᱟᱠᱟᱱᱟ᱾ ᱵᱟᱝᱟ, ᱵᱟᱝᱟ, ᱠᱟᱛᱷᱟ ᱟᱸᱡᱚᱢ ᱢᱮ, ᱛᱟᱺᱜᱤ ᱚᱱᱠᱟ ᱠᱟᱛᱷᱟ ᱫᱚ ᱵᱟᱝᱟ᱾ ᱠᱟᱛᱷᱟ ᱫᱚ ᱦᱩᱭᱩᱜ ᱠᱟᱱᱟ, ᱟᱢ ᱴᱷᱮᱡ ᱜᱤᱧ ᱦᱤᱡᱩᱜ ᱠᱟᱱ ᱛᱟᱦᱮᱸᱫ᱾ ᱱᱚᱜᱼᱚᱭ ᱵᱟᱢ ᱧᱮᱞᱮᱜᱼᱟ, ᱥᱩᱴ ᱥᱟᱴ ᱤᱧ ᱦᱚᱨᱚᱜ ᱠᱟᱜᱼᱟ, ᱢᱟᱱᱮ ᱥᱟᱡᱟᱣ ᱟᱠᱟᱱᱟᱹᱧ ᱟᱢ ᱴᱷᱮᱡ ᱜᱮ᱾ ᱟᱨ ᱛᱟᱞᱟᱨᱮ ᱢᱤᱫᱴᱮᱱ ᱜᱟᱛᱮ ᱠᱚᱲᱟᱭ ᱧᱟᱢ ᱠᱤᱫᱤᱧᱟ, ᱟᱹᱰᱤ ᱫᱤᱱ ᱠᱷᱚᱡ ᱵᱟᱭ ᱧᱮᱯᱮᱞ ᱞᱮᱱᱟ, ᱟᱨᱢᱤ ᱪᱟᱹᱠᱨᱤ ᱠᱟᱜᱼᱟᱭ, ᱵᱩᱡᱷᱟᱹᱣ᱾ ᱞᱟᱹᱭᱟ ᱠᱟᱹᱴᱤᱡ ᱞᱟᱝ ᱧᱩ ᱧᱚᱜᱟ, ᱟᱫᱚ ᱯᱟᱹᱨᱣᱟᱹᱧ ᱧᱩ ᱧᱚᱜ ᱠᱮᱜ ᱟᱹᱧ, ᱵᱩᱞ ᱧᱚᱜ ᱮᱱᱟ, ᱪᱮᱫ ᱤᱧ ᱪᱤᱠᱟᱹᱭᱟ ᱢᱟᱥᱮ ᱞᱟᱹᱭ ᱢᱮ, ᱱᱚᱝᱠᱟ ᱠᱟᱛᱷᱟ᱾ ᱟᱢ ᱫᱚ ᱱᱚᱜᱼᱚ ᱱᱚᱝᱠᱟ ᱧᱩ ᱟᱛᱮᱢ ᱦᱮᱡ ᱟᱠᱟᱱᱟ, ᱤᱧ ᱫᱚ ᱟᱢ ᱥᱟᱞᱟᱜ ᱫᱚ ᱛᱮᱦᱮᱧ ᱠᱷᱚᱱ ᱨᱚᱯᱚᱲ ᱦᱚᱸ ᱵᱟᱹᱧ ᱨᱚᱯᱚᱲᱟ ᱟᱨ ᱟᱢ ᱥᱟᱞᱟᱜ ᱧᱮᱯᱮᱞ ᱦᱚᱸ ᱵᱟᱹᱧ ᱧᱮᱯᱮᱞᱟ᱾ ᱦᱟᱯᱮ, ᱦᱟᱯᱮ, ᱥᱟᱞᱜᱮ, ᱠᱟᱛᱷᱟ ᱟᱸᱡᱚᱢ ᱢᱮ ᱠᱟᱹᱴᱤᱡ, ᱱᱚᱝᱠᱟ ᱧᱩ ᱠᱮᱜ ᱟᱹᱧ, ᱟᱫᱚ ᱪᱮᱫ ᱚᱱᱟ ᱠᱷᱟᱹᱛᱤᱨ ᱫᱚ ᱪᱮᱫᱟᱜ ᱮᱢ ᱟᱹᱲᱤᱥᱚᱜ ᱠᱟᱱᱟ ᱢᱟᱥᱮ? ᱟᱢ ᱢᱟᱧ ᱤᱫᱤ ᱢᱤᱭᱟᱹᱧ ᱞᱟᱹᱭ ᱠᱟᱜ ᱢᱮᱭᱟ᱾ ᱤᱧ ᱠᱚᱫᱚ ᱟᱢ ᱢᱟᱛᱟᱞ ᱴᱷᱮᱱ ᱠᱚᱫᱚ ᱵᱟᱹᱧ ᱡᱟᱶᱟᱭᱚᱜᱼᱟ᱾ ᱦᱮᱸ? ᱵᱟᱢ ᱡᱟᱶᱟᱭᱚᱜᱼᱟ? ᱭᱟ, ᱰᱟᱺᱜᱩᱣᱟᱹ ᱠᱚᱲᱟ ᱠᱟᱱ ᱫᱚᱧ, ᱟᱫᱚ ᱪᱮᱫ ᱵᱟᱹᱦᱩᱣᱟᱱ ᱠᱚᱲᱟ ᱠᱟᱱ ᱫᱚᱧ? ᱰᱟᱺᱜᱩᱣᱟᱹ ᱠᱚᱲᱟ ᱮᱱᱮᱢ ᱟᱨᱮᱢ ᱵᱟᱹᱦᱩᱣᱟᱱ ᱠᱚᱲᱟ ᱮᱱ, ᱤᱧ ᱫᱚ ᱚᱱᱟ ᱫᱚ ᱵᱟᱹᱧ ᱵᱟᱲᱟᱭᱟ᱾ ᱤᱧ ᱫᱚ ᱟᱨ ᱟᱢ ᱴᱷᱮᱱ ᱦᱚᱸ ᱵᱟᱹᱧ ᱡᱟᱶᱟᱭᱚᱜᱼᱟ᱾ ᱟᱢ ᱫᱚ ᱱᱚᱜᱼᱚ ᱱᱚᱝᱠᱟᱢ ᱢᱟᱛᱟᱞ ᱜᱮᱭᱟ᱾ ᱮ ᱥᱟᱞᱜᱮ, ᱠᱟᱛᱷᱟ ᱟᱸᱡᱚᱢ ᱢᱮ᱾ ᱮ ᱥᱟᱞᱜᱮ, ᱢᱩᱡᱷᱥᱮ ᱥᱟᱫᱤ ᱠᱟᱨᱮᱜᱮ, ᱢᱩᱡᱷᱥᱮ ᱥᱟᱫᱤ ᱠᱟᱨᱳᱜᱤ? ᱟᱸᱡᱚᱢ ᱢᱮ, ᱚᱱᱟ ᱥᱟᱫᱤ ᱱᱟ ᱯᱷᱟᱫᱤ, ᱤᱧ ᱫᱚ ᱚᱱᱟ ᱠᱚᱫᱚ ᱵᱟᱹᱧ ᱵᱟᱲᱟᱭᱟ᱾ ᱟᱢ ᱢᱟ ᱱᱚᱜᱼᱚᱭ ᱱᱚᱝᱠᱟ ᱢᱟᱛᱟᱞ, ᱟᱢ ᱴᱷᱮᱱ ᱡᱩᱫᱤ ᱡᱟᱶᱟᱭᱚᱜᱼᱟ, ᱛᱟᱦᱚᱞᱮ ᱤᱧᱟᱹᱜ ᱞᱟᱭᱤᱯᱷ ᱫᱚ ᱯᱩᱨᱟᱹ ᱵᱚᱨᱵᱟᱫ ᱩᱛᱟᱹᱨᱚᱜᱼᱟ᱾ ᱵᱟᱝ, ᱵᱟᱝ, ᱥᱟᱞᱜᱮ᱾ ᱤᱧ ᱫᱚ ᱵᱟᱹᱧ ᱟᱸᱡᱚᱢᱟ ᱟᱢᱟᱜ ᱠᱟᱛᱷᱟ ᱦᱚᱸ ᱟᱨ ᱤᱧ ᱫᱚ ᱵᱟᱹᱧ ᱡᱟᱶᱟᱭᱚᱜᱼᱟ ᱟᱢ ᱴᱷᱮᱱ ᱦᱚᱸ᱾ ᱦᱟᱯᱮ, ᱥᱟᱞᱜᱮ᱾ ᱤᱧ ᱫᱚ ᱪᱟᱞᱟᱣᱮᱱᱟ, ᱤᱧ ᱫᱚ ᱥᱟᱞᱜᱮ, ᱮ ᱥᱟᱞᱜᱮ, ᱟᱸᱡᱚᱢ ᱢᱮ ᱥᱟᱞᱜᱮ᱾ ᱢᱩᱡᱷᱥᱮ ᱥᱟᱫᱤ ᱱᱟᱦᱤ ᱠᱟᱨᱮᱜᱤ ᱥᱟᱞᱜᱮ? ᱮ ᱥᱟᱞᱜᱮ᱾ ᱭᱟ ᱥᱟᱞᱜᱮ᱾ ᱮ ᱥᱟᱞᱜᱮ᱾ ᱮ ᱥᱟᱞᱜᱮ᱾ ᱥᱟᱞᱜᱮ᱾ ᱮ ᱥᱟᱞᱜᱮ᱾ ᱭᱟ, ᱥᱚᱧᱡᱚᱭ ᱫᱟ ᱥᱮ ᱚᱠᱚᱭ? ᱥᱚᱧᱡᱚᱭ ᱫᱟ ᱠᱟᱱ ᱜᱮᱛᱚ᱾ ᱮ ᱥᱚᱧᱡᱚᱭ ᱫᱟ᱾ ᱚᱠᱚᱭᱟᱜ? ᱥᱚᱧᱡᱚᱭ ᱫᱟ᱾ ᱚᱠᱚᱭᱟᱜ? ᱭᱟ, ᱜᱟᱹᱰᱤ ᱠᱚ ᱛᱟᱞᱟ ᱦᱚᱨ ᱨᱮ ᱛᱤᱸᱜᱩ ᱠᱟᱛᱮ ᱪᱮᱫ ᱛᱟᱞᱟ ᱦᱚᱨ ᱨᱮ ᱫᱚᱢ ᱜᱩᱲᱫᱟᱹᱣ ᱟᱠᱟᱱᱟ? ᱭᱟ, ᱟᱞᱚᱢ ᱞᱟᱹᱭᱟ, ᱪᱮᱫ ᱤᱧ ᱞᱟᱹᱭᱟ, ᱭᱟ, ᱤᱧᱤᱡ ᱫᱩᱞᱟᱹᱲᱤᱭᱟᱹ ᱵᱟᱹᱜᱤ ᱦᱚᱴᱚ ᱟᱹᱫᱤᱧᱟ᱾ ᱚᱠᱚᱭ? ᱥᱟᱞᱜᱮ? ᱦᱳᱭ, ᱦᱳᱭ᱾ ᱥᱟᱞᱜᱮ? ᱦᱳᱭ ᱛᱚ, ᱩᱱᱤ ᱥᱟᱞᱜᱮ ᱢᱟ ᱪᱟᱞᱟᱜ ᱠᱟᱱᱟ ᱦᱟᱱᱛᱮ᱾ ᱦᱳᱭ, ᱵᱟᱹᱜᱤ ᱦᱚᱴᱚ ᱟᱹᱫᱤᱧᱟ᱾ ᱟᱫᱚ ᱱᱚᱣᱟ ᱚᱵᱚᱥᱛᱟ ᱨᱮ ᱪᱮᱫᱟᱜ ᱵᱟᱹᱜᱤᱭᱟᱜ ᱢᱮᱭᱟ? ᱭᱟ, ᱪᱮᱫ ᱮᱢ ᱞᱟᱹᱭᱟ, ᱠᱟᱹᱴᱤᱡ ᱛᱮᱦᱮᱧ ᱡᱚᱴᱟᱣ ᱠᱚ ᱥᱟᱞᱟᱜ ᱢᱮᱥᱟ ᱠᱟᱛᱮ ᱯᱟᱹᱨᱣᱟᱹᱧ ᱧᱩ ᱠᱮᱜᱼᱟ, ᱵᱩᱡᱷᱟᱹᱣ? ᱛᱮᱦᱮᱧ ᱞᱮᱠᱟᱱ ᱫᱤᱱ ᱨᱮ ᱪᱮᱫ ᱮᱢ ᱯᱟᱹᱣᱨᱟᱹᱢ ᱧᱩᱭᱮᱜᱼᱟ? ᱮ, ᱧᱩ ᱠᱮᱜᱼᱟ ᱠᱚ ᱢᱮᱛᱟ ᱫᱤᱧᱟ, ᱵᱩᱡᱷᱟᱹᱣ? ᱵᱮᱨᱮᱫ, ᱵᱮᱨᱮᱫ, ᱵᱮᱨᱮᱫ᱾ ᱭᱟ, ᱥᱟᱞᱜᱮ ᱴᱷᱮᱱ ᱧᱮᱯᱮᱞᱮᱢ ᱦᱤᱡᱩᱜ ᱠᱟᱱᱟ, ᱟᱫᱚ ᱛᱮᱦᱮᱧ ᱮᱢ ᱧᱩᱭᱮᱜᱼᱟ ᱯᱟᱹᱣᱨᱟᱹ ᱵᱟ? ᱭᱟ, ᱪᱮᱫ ᱮᱢ ᱞᱟᱹᱭᱮᱜᱼᱟ ᱢᱟᱥᱮ, ᱧᱩ ᱠᱮᱜᱼᱟ, ᱵᱩᱡᱷᱟᱹᱣ? ᱦᱚᱸ᱾ ᱟᱫᱚ ᱚᱱᱟ ᱟᱹᱲᱤᱥ ᱛᱮ ᱪᱟᱞᱟᱣᱮᱱᱟ, ᱪᱮᱫ ᱤᱧ ᱪᱤᱠᱟᱹᱭᱟ ᱢᱟ ᱞᱟᱹᱭ ᱢᱮ? ᱢᱟᱱᱮ ᱦᱟᱺᱰᱤ ᱯᱟᱹᱣᱨᱟᱹ ᱧᱩ ᱠᱷᱟᱹᱛᱤᱨ ᱩᱱᱤ ᱥᱟᱞᱜᱮ ᱫᱚ ᱵᱟᱹᱜᱤ ᱦᱚᱴᱚᱣᱟᱜ ᱢᱮ? ᱵᱟᱹᱜᱤᱭᱟᱫᱤᱧᱟ᱾ ᱪᱮᱞᱮ ᱛᱚ, ᱟᱢ ᱵᱟᱨᱟ ᱢᱟᱲᱟᱝ ᱠᱷᱚᱱᱤᱧ ᱢᱟᱱᱟ ᱠᱟᱜ ᱢᱮᱭᱟ, ᱵᱩᱡᱷᱟᱹᱣ? ᱟᱢ ᱟᱞᱚᱢ ᱧᱩᱭᱟ, ᱦᱟᱺᱰᱤ ᱯᱟᱹᱣᱨᱟᱹ ᱟᱞᱚᱢ ᱧᱩᱭᱟ᱾ ᱟᱢ ᱤᱧᱟᱹᱜ ᱠᱟᱛᱷᱟ ᱵᱟᱢ ᱟᱸᱡᱚᱢᱮᱜᱼᱟ᱾ ᱭᱟ, ᱟᱫᱚ ᱧᱩ ᱠᱮᱜᱼᱟ, ᱪᱮᱫ ᱮᱢ ᱪᱤᱠᱟᱹᱭᱟ ᱢᱟ? ᱭᱟ, ᱵᱩᱡᱷᱟᱹᱣ ᱠᱮᱜᱼᱟᱢ ᱥᱚᱧᱡᱚᱭ ᱫᱟ? ᱦᱮᱸ, ᱦᱮᱸ᱾ ᱥᱟᱞᱜᱮ ᱩᱱ ᱱᱟᱯᱟᱭ ᱠᱩᱲᱤ ᱠᱟᱱᱟᱭ᱾ ᱦᱮᱸ᱾ ᱦᱮᱸ᱾ ᱟᱢ ᱥᱟᱢᱟᱱᱱᱚ ᱱᱚᱣᱟ ᱦᱟᱺᱰᱤ ᱯᱟᱹᱣᱨᱟᱹ ᱧᱩ ᱠᱟᱛᱮ ᱩᱱᱤ ᱵᱟᱹᱜᱤᱭᱟᱜ ᱢᱮ᱾ ᱦᱮᱸ᱾ ᱭᱟ, ᱢᱤᱫ ᱫᱤᱱ ᱦᱤᱞᱳᱜ ᱱᱚᱣᱟ ᱦᱟᱺᱰᱤ ᱯᱟᱹᱣᱨᱟᱹ ᱠᱷᱟᱹᱛᱤᱨ ᱟᱯᱮ ᱚᱲᱟᱜ ᱦᱚᱲ ᱦᱚᱸ ᱵᱟᱹᱜᱤᱭᱟᱢᱟ ᱠᱚ, ᱦᱮᱸ, ᱦᱮᱸ᱾ ᱟᱞᱜᱟ ᱢᱮᱭᱟ ᱠᱚ᱾ ᱦᱮᱸ᱾ ᱟᱨᱦᱚᱸ ᱱᱚᱣᱟ ᱥᱟᱶᱛᱮ ᱢᱤᱫ ᱫᱤᱱ ᱦᱤᱞᱳᱜ ᱥᱚᱢᱚᱭ ᱥᱮᱴᱮᱨᱚᱜᱼᱟ, ᱟᱢ ᱱᱚᱣᱟ ᱱᱤᱥᱟᱹ ᱠᱷᱟᱹᱛᱤᱨ ᱱᱚᱣᱟ ᱫᱷᱟᱹᱨᱛᱤ ᱯᱩᱨᱤ ᱠᱷᱚᱱ, ᱵᱩᱡᱷᱟᱹᱣ ᱠᱮᱜᱼᱟᱢ? ᱥᱩᱫᱷᱟᱹᱭ ᱫᱤᱱ ᱞᱟᱹᱜᱤᱫ ᱟᱢᱟᱜ ᱡᱤᱵᱚᱱ ᱦᱚᱸ ᱵᱟᱹᱜᱤᱭᱟᱢᱟᱭ᱾ ᱱᱚᱣᱟ ᱫᱚ ᱪᱮᱫ ᱠᱟᱛᱷᱟᱢ ᱞᱟᱹᱭᱮᱜᱼᱟ, ᱥᱟᱹᱞᱠᱷᱩ? ᱵᱩᱡᱷᱟᱹᱣ, ᱴᱷᱤᱠ ᱠᱟᱛᱷᱟᱧ ᱞᱟᱹᱭᱟ, ᱥᱚᱧᱡᱚᱭ ᱫᱟ, ᱵᱩᱡᱷᱟᱹᱣ ᱠᱮᱜᱼᱟᱢ? ᱟᱢ ᱫᱚ ᱢᱤᱫᱴᱤᱡ ᱤᱧᱡᱤᱱᱤᱭᱟᱨ ᱥᱴᱩᱰᱮᱱᱴ ᱦᱩᱭ ᱠᱟᱱᱟ᱾ ᱦᱮᱸ᱾ ᱤᱧᱡᱤᱱᱤᱭᱟᱨ ᱥᱴᱩᱰᱮᱱᱴ ᱦᱩᱭ ᱠᱟᱛᱮ ᱟᱢ ᱡᱩᱫᱤ ᱱᱚᱝᱠᱟ ᱢᱩᱨᱩᱠᱷ ᱦᱚᱲ ᱞᱮᱠᱟ ᱦᱟᱺᱰᱤ ᱯᱟᱹᱣᱨᱟᱹ ᱧᱩ ᱠᱟᱛᱮ ᱱᱚᱝᱠᱟ ᱛᱟᱞᱟ ᱦᱚᱨ ᱠᱚᱨᱮ, ᱦᱟᱴ ᱵᱟᱡᱟᱨ, ᱵᱩᱨᱩ ᱡᱟᱛᱨᱟ ᱠᱚᱨᱮᱢ ᱜᱩᱲᱫᱟᱹᱜᱼᱟ, ᱵᱩᱡᱷᱟᱹᱣ ᱠᱮᱜᱼᱟᱢ? ᱛᱚᱠᱷᱚᱱ ᱟᱢᱟᱜ ᱯᱷᱤᱭᱩᱪᱟᱨ ᱪᱤᱠᱟᱹᱛᱮᱢ ᱜᱚᱲᱦᱟᱣᱟ, ᱞᱟᱹᱭ ᱢᱮᱥᱮ? ᱭᱟ, ᱵᱩᱡᱷᱟᱹᱣ ᱠᱮᱜᱼᱟᱢ ᱥᱟᱹᱞᱠᱷᱩ? ᱦᱚᱸ, ᱥᱚᱧᱡᱚᱭ ᱫᱟ᱾ ᱭᱟ, ᱪᱮᱫ ᱤᱧ ᱞᱟᱹᱭᱟ, ᱪᱟᱹᱠᱨᱤ ᱵᱟᱹᱠᱨᱤ ᱱᱚᱣᱟ ᱫᱩᱱᱤᱭᱟᱹ ᱨᱮ ᱱᱤᱛᱚᱜ ᱵᱟᱝ ᱧᱟᱢᱚᱜ ᱠᱟᱱᱟ, ᱜᱚᱨᱢᱮᱱᱴ ᱪᱟᱹᱠᱨᱤ ᱭᱟ᱾ ᱭᱟ ᱥᱚᱧᱡᱚᱭ ᱫᱟ, ᱜᱚᱨᱢᱮᱱᱴ ᱪᱟᱹᱠᱨᱤ ᱥᱮ ᱵᱟᱭ ᱧᱟᱢᱚᱜ ᱠᱟᱱᱟ, ᱵᱩᱡᱷᱟᱹᱣ᱾ ᱟᱢ ᱢᱟ ᱤᱧᱡᱤᱱᱤᱭᱟᱨ ᱥᱴᱩᱰᱮᱱᱴ ᱠᱟᱱᱟᱢ, ᱢᱤᱫᱴᱤᱡ ᱵᱷᱟᱹᱜᱤ ᱱᱚᱣᱟ ᱥᱮᱬᱟ ᱴᱟᱣᱩᱱ ᱠᱚᱨᱮ ᱦᱚᱸ ᱟᱯᱮ ᱯᱟᱲᱦᱟᱣ ᱜᱤᱫᱽᱨᱟᱹ ᱞᱟᱹᱜᱤᱫ ᱫᱚ ᱵᱮᱥ ᱵᱮᱥ ᱠᱟᱹᱢᱤ ᱦᱚᱸ ᱧᱟᱢᱚᱜ ᱠᱟᱱᱟ᱾ ᱚᱱᱟ ᱥᱟᱶᱛᱮ ᱟᱵᱚ ᱟᱹᱛᱩ ᱫᱤᱥᱚᱢ ᱠᱚᱨᱮ ᱦᱚᱸ ᱟᱢ ᱫᱚ ᱡᱟᱦᱟᱱᱟᱜ ᱵᱮᱯᱟᱨ ᱠᱚ, ᱵᱤᱡᱽᱱᱮᱥ ᱠᱚ ᱟᱹᱰᱤ ᱱᱟᱯᱟᱭᱮᱢ ᱜᱟᱱᱟ᱾ ᱭᱟ, ᱚᱱᱟ ᱠᱟᱛᱷᱟ ᱪᱮᱫ ᱮᱢ ᱞᱟᱹᱭᱮᱜᱼᱟ? ᱟᱫᱚ ᱪᱮᱫ ᱤᱧ ᱪᱤᱠᱟᱹᱭᱟ, ᱢᱟᱥᱮ ᱞᱟᱹᱭ ᱛᱟᱞᱟᱝ ᱢᱮ᱾ ᱪᱮᱫ ᱪᱤᱠᱟᱹ ᱨᱮᱱᱟᱜ ᱢᱤᱫᱴᱤᱡ ᱩᱯᱟᱹᱭ ᱢᱮᱱᱟᱜᱼᱟ, ᱵᱩᱡᱷᱟᱹᱣ ᱠᱮᱜᱼᱟᱢ? ᱢᱤᱫᱴᱤᱡ ᱟᱢ ᱫᱚ ᱢᱤᱫᱴᱤᱡ ᱩᱯᱟᱹᱭ ᱢᱮᱱᱟᱜᱼᱟ᱾ ᱟᱢ ᱜᱟᱯᱟ, ᱵᱩᱡᱷᱟᱹᱣ ᱠᱮᱜᱼᱟᱢ? ᱜᱟᱯᱟ ᱟᱢ ᱪᱟᱞᱟᱣ ᱠᱟᱛᱮ ᱥᱟᱞᱜᱮ ᱴᱷᱮᱱ ᱤᱠᱟᱹ ᱠᱚᱭᱮᱢ᱾ ᱚᱱᱟ ᱥᱟᱶᱛᱮ ᱜᱟᱯᱟ ᱠᱷᱚᱱ ᱜᱮ ᱟᱢ ᱱᱤᱥᱟᱹ ᱫᱚ ᱟᱞᱚᱢ ᱵᱮᱵᱚᱦᱟᱨᱟ᱾ ᱭᱟ, ᱴᱷᱤᱠ ᱠᱟᱛᱷᱟᱢ ᱞᱟᱹᱭ ᱠᱮᱜᱼᱟ᱾ ᱭᱟ, ᱱᱚᱣᱟ ᱦᱟᱺᱰᱤ ᱯᱟᱹᱣᱨᱟᱹ ᱧᱩᱭ ᱠᱷᱟᱹᱛᱤᱨ ᱭᱟ ᱤᱧ ᱫᱩᱞᱟᱹᱲ ᱜᱟᱛᱮ ᱦᱚᱸᱭ ᱵᱟᱹᱜᱤᱭᱟᱹᱧ ᱠᱟᱱᱟ᱾ ᱪᱟᱹᱠᱨᱤ ᱵᱟᱹᱠᱨᱤ ᱠᱚ ᱚᱱᱟ ᱠᱚ ᱟᱹᱲᱤᱥ ᱠᱚᱛᱮ ᱧᱩᱭᱮᱜᱼᱟ, ᱚᱱᱟ ᱠᱷᱟᱹᱛᱤᱨ ᱜᱮ ᱯᱟᱞᱮ ᱛᱟᱹᱦᱩ ᱵᱟᱝ ᱧᱟᱢᱚᱜ ᱠᱟᱱᱟ᱾ ᱵᱟᱭ ᱧᱟᱢᱚᱜᱼᱟ ᱱᱚᱝᱠᱟ ᱛᱮᱫᱚ᱾ ᱟᱢ ᱢᱟ ᱥᱮᱛᱟᱜ ᱜᱮ ᱮᱵᱷᱮᱱ ᱮᱱᱠᱷᱟᱱ ᱜᱮ ᱦᱟᱺᱰᱤ ᱯᱟᱹᱣᱨᱟᱹ ᱨᱮᱜᱮᱢ ᱵᱷᱟᱥᱟᱣ ᱮᱱᱟ, ᱵᱩᱡᱷᱟᱹᱣ ᱠᱮᱜᱼᱟᱢ? ᱥᱟᱹᱨᱤ ᱜᱮ᱾ ᱭᱟ, ᱚᱱᱟ ᱮᱡᱩᱠᱮᱴᱮᱰ ᱦᱚᱲ ᱦᱩᱭ ᱠᱟᱛᱮ ᱪᱮᱫ ᱮᱢ ᱞᱟᱹᱭᱟ, ᱦᱟᱺᱰᱤ ᱩᱱᱟᱹᱜ ᱥᱤᱠᱷᱱᱟᱹᱛ ᱦᱚᱲ ᱠᱟᱛᱮ ᱟᱢ ᱡᱩᱫᱤ ᱢᱩᱨᱩᱠᱷ ᱦᱚᱲ ᱞᱮᱠᱟᱢ ᱠᱟᱹᱢᱤᱭᱟ, ᱛᱚᱵᱮ ᱠᱷᱟᱱ ᱦᱚᱲ ᱠᱚ ᱪᱮᱫ ᱢᱮᱛᱟᱢᱟ ᱠᱚ, ᱦᱮᱸ? ᱴᱷᱤᱠ ᱜᱮᱭᱟ, ᱴᱷᱤᱠ ᱜᱮᱭᱟ, ᱤᱧ ᱠᱟᱛᱷᱟᱧ ᱮᱢᱟᱢ ᱠᱟᱱᱟ, ᱜᱟᱯᱟ ᱠᱷᱚᱱ ᱧᱩ ᱦᱚᱸ ᱵᱟᱹᱧ ᱧᱩᱭᱟ᱾ ᱴᱳᱴᱟᱞ ᱜᱮ ᱟᱞᱚᱢ ᱧᱩᱭᱟ᱾ ᱪᱟᱞᱟᱣ ᱠᱟᱛᱮ ᱥᱟᱞᱜᱮ ᱠᱟᱹᱴᱤᱡ ᱤᱠᱟᱹ ᱠᱚᱭᱟ᱾ ᱤᱠᱟᱹᱧ ᱠᱚᱭᱟ, ᱩᱱᱤ ᱞᱮᱠᱟ ᱫᱩᱞᱟᱹᱲ ᱠᱟᱛᱮ ᱵᱟᱹᱧ ᱧᱟᱢ ᱵᱟᱢ ᱧᱟᱢ ᱠᱚᱣᱟ, ᱥᱟᱞᱜᱮ ᱞᱮᱠᱟᱱ ᱱᱟᱯᱟᱭ ᱠᱩᱲᱤ ᱫᱚ ᱵᱟᱢ ᱧᱟᱢ ᱠᱚᱣᱟ᱾ ᱦᱳᱭ, ᱟᱨ ᱱᱤᱦᱟᱹᱛᱤ ᱠᱟᱹᱴᱤᱡ ᱪᱟᱹᱠᱨᱤ ᱠᱚᱦᱚᱧ ᱯᱟᱱᱛᱮ ᱧᱚᱜᱟ, ᱪᱟᱹᱠᱨᱤ ᱠᱚ ᱯᱟᱸᱡᱟᱭ ᱢᱮ᱾ ᱤᱧᱟᱹᱜ ᱞᱟᱭᱤᱯᱷ ᱵᱚᱨᱵᱟᱫ ᱩᱛᱟᱹᱨᱚᱜᱼᱟ᱾ ᱯᱩᱨᱟᱹ ᱵᱚᱨᱵᱟᱫ ᱩᱛᱟᱹᱨᱚᱜᱼᱟ᱾ ᱴᱷᱤᱠ᱾ ᱟᱢᱟᱜ ᱮᱴᱟᱜ ᱠᱟᱹᱢᱤ ᱫᱟᱹᱢᱤ ᱠᱚᱦᱚᱸ ᱪᱮᱫ ᱵᱟᱢ ᱵᱟᱲᱟᱭᱟ᱾ ᱴᱷᱤᱠ ᱜᱮᱭᱟ, ᱴᱷᱤᱠ ᱜᱮᱭᱟ᱾ ᱥᱟᱹᱞᱠᱷᱩ᱾ ᱦᱚᱸ, ᱥᱚᱧᱡᱚᱭ᱾ ᱪᱚᱞᱚ, ᱛᱮᱦᱮᱧ ᱫᱚ ᱚᱲᱟᱜ ᱤᱫᱤ᱾ ᱦᱚᱸ, ᱴᱷᱤᱠ ᱜᱮᱭᱟ, ᱛᱮᱦᱮᱧ ᱚᱲᱟᱜ ᱤᱧ ᱤᱫᱤ ᱦᱚᱴᱚᱭᱮᱫ ᱢᱮᱭᱟ, ᱵᱩᱡᱷᱟᱹᱣ ᱠᱮᱜᱼᱟᱢ? ᱦᱮᱸ, ᱦᱮᱸ᱾ ᱵᱩᱡᱷᱟᱹᱣ? ᱦᱮᱸ᱾ ᱚᱲᱟᱜ ᱤᱧ ᱤᱫᱤ ᱦᱚᱴᱚ ᱢᱮᱭᱟ, ᱟᱨ ᱜᱟᱯᱟ ᱠᱷᱚᱱ ᱱᱚᱜᱼᱚ ᱱᱚᱝᱠᱟᱧ ᱞᱟᱹᱭᱟᱫ ᱢᱮᱭᱟ, ᱵᱩᱡᱷᱟᱹᱣ? ᱦᱳᱭ, ᱦᱳᱭ᱾ ᱦᱚᱸ᱾ ᱴᱷᱤᱠ ᱜᱮᱭᱟ᱾ ᱤᱧᱤᱧ ᱪᱟᱹᱞᱩᱭ ᱛᱟᱞᱟᱝᱟ, ᱦᱳᱭ᱾ ᱦᱮᱸ, ᱦᱮᱸ᱾ ᱟᱢ ᱯᱟᱹᱪᱟᱹᱨ ᱫᱩᱲᱩᱵ ᱠᱟᱛᱮ ᱴᱷᱤᱠ ᱜᱮᱭᱟ, ᱴᱷᱤᱠ ᱜᱮᱭᱟ᱾ ᱦᱟᱹᱲᱩᱵ ᱠᱟᱹᱧ ᱢᱮ, ᱦᱳᱭ᱾ ᱦᱮᱸ᱾ ᱦᱟᱯᱮ, ᱦᱟᱯᱮ, ᱦᱟᱯᱮ᱾ ᱦᱟᱯᱮ, ᱤᱧ ᱢᱟᱧ ᱫᱮᱡ ᱦᱚᱪᱚ᱾ ᱦᱮᱸ, ᱦᱮᱸ᱾ ᱦᱟᱯᱮ, ᱦᱟᱯᱮ᱾ ᱦᱮᱸ, ᱦᱮᱸ᱾